ᱵᱟᱭ ᱪᱟᱞᱟᱜᱼᱟ ᱦᱩᱲᱩ ᱨᱚᱦᱚᱭ? ᱟᱢᱮᱢ ᱨᱚᱦᱚᱭ ᱠᱟᱫ ᱛᱟᱠᱚᱣᱟ? ᱵᱷᱤᱰᱤᱭᱳ ᱵᱮᱱ ᱥᱮ ᱢᱚᱡᱽ ᱛᱮ᱾ ᱚᱠᱟ ᱞᱮᱠᱟ ᱠᱚ ᱱᱤᱞᱟᱹᱢ ᱫᱟ ᱱᱚᱣᱟ ᱡᱷᱟᱲᱠᱷᱚᱸᱰ ᱫᱤᱥᱚᱢ? ᱱᱚᱣᱟ ᱞᱚᱠᱰᱟᱣᱩᱱ ᱠᱟᱱᱟ᱾ ᱡᱷᱟᱲᱠᱷᱚᱸᱰ ᱫᱚ ᱠᱳᱨᱳᱱᱟ ᱵᱷᱟᱭᱨᱟᱥ ᱦᱚᱸ ᱪᱮᱠᱤᱝ ᱪᱟᱵᱟ ᱠᱮᱫᱟ᱾ ᱜᱟᱛᱮ ᱠᱚ, ᱥᱟᱹᱨᱤᱜᱮ 2020 ᱥᱟᱞ ᱫᱚ ᱫᱤᱥᱟᱹ ᱫᱚᱦᱚᱭ ᱞᱮᱠᱟᱱ ᱵᱚᱪᱷᱚᱨ ᱛᱟᱦᱮᱸ ᱠᱟᱱᱟ᱾ ᱜᱚᱴᱟ ᱚᱞ ᱤᱱᱰᱤᱭᱟ ᱨᱮᱱ ᱦᱚᱲ ᱞᱚᱠᱰᱟᱣᱩᱱ ᱵᱚᱱ ᱢᱟᱱᱟᱣ ᱞᱮᱫᱟ, ᱫᱤᱥᱚᱢ ᱨᱮ ᱢᱟᱦᱟᱢᱟᱨᱤ ᱠᱳᱨᱳᱱᱟ ᱨᱩᱣᱟᱹ ᱠᱟᱨᱚᱱ ᱛᱮ᱾ ᱢᱮᱱᱠᱷᱟᱱ ᱡᱷᱟᱲᱠᱷᱚᱸᱰ ᱡᱮᱞᱟ ᱨᱮᱭᱟᱜ ᱱᱟᱢᱱᱚᱜᱚᱨ ᱟᱹᱛᱩ ᱨᱮᱫᱚ ᱠᱩᱪ ᱟᱞᱟᱜᱽ ᱡᱮ ᱠᱮᱥ ᱦᱩᱭ ᱞᱮᱱᱟ᱾ ᱛᱚ ᱚᱱᱟ ᱠᱮᱥ ᱱᱤᱭᱮ ᱵᱤᱥᱛᱟᱨᱤᱛᱚ ᱵᱷᱟᱵᱮ ᱵᱚᱱ ᱵᱟᱰᱟᱭᱟ᱾ ᱛᱚᱵᱮ ᱚᱱᱟ ᱞᱟᱦᱟᱨᱮ ᱢᱤᱫᱴᱮᱱ ᱦᱚᱲ ᱦᱩᱭ ᱠᱟᱛᱮ ᱵᱚᱭᱦᱟ, ᱱᱚᱣᱟ ᱣᱮᱠᱟᱯ ᱟᱹᱫᱤᱵᱟᱹᱥᱤ ᱤᱭᱩᱴᱤᱭᱩᱵ ᱪᱮᱱᱮᱞ ᱱᱤᱛ ᱦᱚᱸ ᱵᱟᱢ ᱥᱟᱵᱥᱠᱨᱟᱭᱤᱵ ᱠᱟᱜᱼᱟ, ᱛᱚᱵᱮ ᱤᱱᱟᱹᱜ ᱫᱚ ᱟᱞᱚᱢ ᱪᱤᱯᱴᱷᱟᱹᱜᱼᱟ᱾ ᱱᱤᱛ ᱜᱮ ᱱᱚᱣᱟ ᱪᱮᱱᱮᱞ ᱥᱟᱵᱥᱠᱨᱟᱭᱤᱵ ᱩᱛᱟᱹᱨ ᱠᱟᱜ ᱢᱮ ᱟᱨ ᱥᱟᱭᱤᱰ ᱨᱮ ᱡᱮᱴᱟ ᱵᱮᱞ ᱟᱭᱠᱚᱱ ᱦᱤᱡᱩᱜᱼᱟ, ᱚᱱᱟ ᱦᱚᱸ ᱯᱨᱮᱥ ᱛᱚᱨᱟᱭ ᱢᱮ, ᱡᱟᱛᱮ ᱟᱞᱮᱭᱟᱜ ᱱᱟᱣᱟ ᱠᱷᱚᱱᱟᱜ ᱱᱟᱣᱟ ᱵᱷᱤᱰᱤᱭᱳᱥ ᱨᱮᱭᱟᱜ ᱱᱳᱴᱤᱯᱷᱤᱠᱮᱥᱚᱱ ᱡᱚᱛᱚ ᱠᱷᱚᱱ ᱞᱟᱦᱟ ᱨᱮᱢ ᱧᱟᱢ ᱫᱟᱲᱮᱭᱟᱜᱼᱟ᱾ ᱛᱚᱵᱮ ᱟᱯᱮ ᱞᱟᱹᱜᱤᱫ 5 ᱥᱮᱠᱮᱱᱰ ᱨᱮᱭᱟᱜ ᱠᱟᱣᱩᱱᱴᱰᱟᱣᱩᱱ ᱴᱟᱭᱤᱢ ᱤᱧ ᱥᱮᱴ ᱫᱟ ᱵᱚᱭᱦᱟ᱾ ᱱᱚᱣᱟ ᱴᱟᱭᱤᱢ ᱵᱷᱤᱛᱤᱨ ᱨᱮ ᱩᱥᱟᱹᱨᱟ ᱥᱟᱵᱥᱠᱨᱟᱭᱤᱵ ᱜᱚᱫ ᱛᱟᱵᱚᱱ ᱯᱮ, ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫ ᱠᱷᱟᱡ᱾ ᱡᱮᱢᱚᱱ 2020 ᱨᱮᱭᱟᱜ ᱞᱚᱠᱰᱟᱣᱩᱱ ᱠᱟᱛᱷᱟ ᱫᱤᱥᱟᱹ ᱦᱤᱡᱩᱜᱚᱜᱼᱟ, ᱚᱱᱠᱟ ᱡᱮ ᱡᱷᱟᱲᱠᱷᱚᱸᱰ ᱡᱮᱞᱟ ᱨᱮᱭᱟᱜ ᱱᱟᱢᱱᱚᱜᱚᱨ ᱟᱹᱛᱩ ᱨᱮᱭᱟᱜ ᱠᱮᱥ ᱦᱚᱸ ᱥᱟᱹᱨᱤᱜᱮ ᱫᱤᱥᱟᱹ ᱫᱚᱦᱚᱭ ᱞᱮᱠᱟᱱ ᱠᱮᱥ ᱦᱩᱭ ᱞᱮᱱᱟ᱾ ᱛᱚᱵᱮ ᱜᱟᱛᱮ ᱠᱚ, ᱟᱯᱮ ᱵᱷᱤᱰᱤᱭᱳ ᱨᱮ ᱱᱩᱭ ᱠᱚᱲᱟ ᱯᱮ ᱧᱮᱞ ᱧᱟᱢᱮ ᱠᱟᱱ, ᱱᱩᱭ ᱠᱚᱲᱟ ᱫᱚ ᱟᱯᱮ ᱯᱮ ᱢᱮᱱ ᱫᱟ ᱯᱟᱥᱮᱡ ᱦᱚᱲ ᱠᱚᱲᱟ ᱠᱟᱱᱟᱭ᱾ ᱛᱚᱵᱮ ᱜᱟᱛᱮ ᱠᱚ, ᱮᱠᱫᱚᱢ ᱵᱷᱩᱞ ᱠᱟᱛᱷᱟ ᱯᱮ ᱜᱩᱱᱟᱹᱱᱚᱜ ᱠᱟᱱᱟ᱾ ᱱᱩᱭ ᱠᱚᱲᱟ ᱫᱚ ᱜᱟᱛᱮ ᱠᱚ ᱡᱚᱞᱦᱟ ᱠᱚᱲᱟ ᱠᱟᱱᱟᱭ᱾ ᱟᱨ ᱠᱩᱲᱤ ᱫᱚᱭᱟ ᱧᱮᱞ ᱛᱮᱜᱮ ᱧᱮᱞ ᱴᱷᱤᱠᱚᱜᱚᱜ ᱠᱟᱱᱟ ᱡᱮ ᱱᱩᱭ ᱠᱩᱲᱤ ᱫᱚ ᱦᱚᱲ ᱠᱩᱲᱤ ᱠᱟᱱᱟᱭ, ᱪᱮᱫᱟᱜ ᱛᱮ ᱯᱟᱹᱧᱪᱤᱭ ᱵᱟᱸᱫᱮ ᱟᱠᱟᱫᱼᱟ᱾ ᱟᱨ ᱯᱟᱹᱧᱪᱤ ᱫᱟᱹᱥᱤ ᱫᱚ ᱮᱴᱟᱜ ᱫᱤᱠᱩ ᱡᱟᱹᱛ ᱫᱚ ᱵᱟᱠᱚ ᱵᱟᱸᱫᱮᱭᱟ, ᱠᱷᱟᱹᱞᱤ ᱦᱚᱲ ᱡᱤ᱾ ᱚᱱᱟᱛᱮ ᱱᱚᱣᱟ ᱵᱷᱤᱰᱤᱭᱳ ᱨᱮᱭᱟᱜ ᱴᱟᱭᱴᱮᱞ ᱫᱚᱞᱮ ᱫᱚᱦᱚ ᱟᱠᱟᱫᱼᱟ ᱥᱟᱱᱛᱷᱟᱞ ᱠᱩᱲᱤ ᱨᱮ ᱡᱚᱞᱦᱟ ᱠᱚᱲᱟ᱾ ᱱᱚᱣᱟ ᱵᱷᱤᱰᱤᱭᱳ ᱨᱮ ᱛᱤᱱᱟᱹᱜ ᱜᱟᱱ ᱠᱩᱲᱤ ᱠᱚᱯᱮ ᱵᱚᱞᱚ ᱟᱠᱟᱱᱟ, ᱟᱞᱮ ᱫᱚ ᱵᱟᱞᱮ ᱵᱟᱰᱟᱭᱟ, ᱢᱮᱱᱠᱷᱟᱱ ᱟᱯᱮ ᱥᱟᱱᱟᱢ ᱠᱩᱲᱤ ᱠᱚᱴᱷᱮᱡ ᱢᱤᱫᱴᱮᱱ ᱠᱟᱛᱷᱟ ᱫᱚᱦᱚ ᱥᱟᱱᱟᱭᱮᱫ ᱞᱮᱭᱟ᱾ ᱱᱚᱣᱟ ᱵᱷᱤᱰᱤᱭᱳ ᱨᱮ ᱢᱤᱫᱴᱮᱱ ᱠᱩᱲᱤ ᱯᱮ ᱧᱮᱞ ᱧᱟᱢᱮ ᱠᱟᱱᱟ᱾ ᱟᱭᱢᱟ ᱠᱩᱲᱤ ᱯᱟᱥᱮᱡ ᱱᱤᱛᱚᱜ ᱯᱮ ᱜᱩᱱᱟᱹᱱᱚᱜ ᱠᱟᱱᱟ, ᱱᱩᱭ ᱥᱟᱺᱰᱷᱤᱱ ᱠᱩᱲᱤ ᱞᱮᱠᱟ ᱟᱞᱮ ᱦᱚᱸᱯᱮ ᱢᱚᱱᱮᱭᱮᱫ ᱞᱮᱭᱟ ᱥᱮ ᱪᱮᱫ? ᱛᱚᱵᱮ ᱱᱚᱣᱟ ᱜᱩᱱᱟᱹᱱ ᱫᱚ ᱟᱯᱮᱭᱟᱜ ᱮᱠᱫᱚᱢ ᱵᱷᱩᱞ ᱠᱟᱱ ᱛᱟᱯᱮᱭᱟ᱾ ᱱᱚᱣᱟ ᱵᱷᱤᱰᱤᱭᱳ ᱫᱚ ᱮᱡᱩᱠᱮᱥᱚᱱᱟᱞ ᱯᱟᱨᱯᱟᱥ ᱞᱟᱹᱜᱤᱫ ᱵᱮᱱᱟᱣ ᱦᱩᱭ ᱠᱟᱱᱟ, ᱟᱯᱮ ᱥᱟᱱᱟᱢ ᱠᱚ ᱵᱩᱡᱷᱟᱹᱣ ᱦᱚᱪᱚ ᱯᱮ ᱞᱟᱹᱜᱤᱫ ᱛᱮ᱾ ᱡᱟᱦᱟᱸᱭ ᱠᱩᱲᱤᱭᱟᱜ ᱥᱮ ᱡᱟᱦᱟᱸᱭ ᱠᱚᱲᱟᱣᱟᱜ ᱢᱚᱱᱮ ᱠᱚᱥᱴᱚ ᱦᱚᱪᱚᱭ ᱞᱟᱹᱜᱤᱫ ᱫᱚ ᱵᱟᱝ ᱠᱟᱱᱟ ᱱᱚᱣᱟ ᱵᱷᱤᱰᱤᱭᱳ ᱫᱚ᱾ ᱮᱱᱦᱚᱸ ᱱᱚᱣᱟ ᱵᱷᱤᱰᱤᱭᱳ ᱡᱩᱫᱤ ᱯᱮ ᱟᱹᱲᱤᱥᱟᱜ ᱠᱟᱱ ᱠᱷᱟᱡ, ᱛᱚᱵᱮ ᱱᱚᱣᱟ ᱵᱷᱤᱰᱤᱭᱳ ᱰᱤᱥᱞᱟᱭᱤᱠ ᱯᱮ ᱟᱨ ᱟᱯᱮᱭᱟᱜ ᱢᱚᱛᱟᱢᱚᱛ ᱠᱚᱢᱮᱱᱴ ᱵᱚᱠᱥ ᱨᱮ ᱞᱟᱹᱭ ᱦᱚᱴᱚ ᱠᱟᱜ ᱯᱮ ᱟᱨ ᱱᱤᱛ ᱜᱮ ᱩᱰᱩᱠ ᱥᱮᱱᱚᱜᱚᱜ ᱯᱮ ᱱᱚᱣᱟ ᱵᱷᱤᱰᱤᱭᱳ ᱠᱷᱚᱱᱟᱜ ᱫᱚ᱾ ᱜᱟᱛᱮ ᱠᱚ, ᱱᱚᱣᱟ ᱵᱷᱤᱰᱤᱭᱳ ᱨᱮᱭᱟᱜ ᱢᱤᱫ ᱡᱷᱟᱞᱟᱠ ᱧᱮᱞ ᱞᱮ ᱛᱟᱵᱚᱱ ᱯᱮ᱾ ᱚᱠᱚᱭ ᱪᱟᱞᱟᱜᱼᱟ? ᱦᱩᱲᱩ ᱨᱚᱦᱚᱭ? ᱟᱢᱮᱢ ᱨᱚᱦᱚᱭ ᱠᱟᱫ ᱛᱟᱠᱚᱣᱟ? ᱵᱷᱤᱰᱤᱭᱳ ᱵᱮᱱ ᱥᱮ ᱢᱚᱡᱽ ᱛᱮ᱾ ᱯᱷᱞᱮᱥ ᱞᱟᱭᱤᱴ ᱵᱟᱹᱱᱩᱜ ᱛᱟᱵᱮᱱᱟ? ᱡᱩᱢ ᱠᱟᱛᱮ ᱯᱷᱳᱴᱳᱭ ᱵᱮᱱ᱾ ᱢᱚᱡᱽ ᱛᱮ ᱧᱮᱞ ᱛᱟᱹᱠᱤᱱ ᱯᱮ᱾ ᱚᱲᱟᱜ ᱫᱚ ᱚᱠᱟᱨᱮ ᱦᱤᱲᱤᱧ ᱠᱮᱫ ᱢᱮᱭᱟ? ᱨᱟᱢᱱᱚᱜᱚᱨ᱾ ᱨᱟᱢᱱᱚᱜᱚᱨ, ᱨᱟᱢᱱᱚᱜᱚᱨ᱾ ᱟᱹᱰᱤ ᱢᱚᱡᱽ ᱠᱤᱱ ᱧᱮᱞᱚᱜ ᱠᱟᱱᱟ ᱵᱟᱱᱟᱨ ᱡᱩᱨᱤ᱾ ᱩᱱᱤᱴᱟᱜ ᱫᱚ ᱵᱟᱭ ᱧᱮᱞ ᱧᱟᱢᱚᱜ ᱠᱟᱱ᱾ ᱜᱟᱛᱮ ᱠᱚ, ᱱᱚᱝᱠᱟᱱ ᱵᱷᱤᱰᱤᱭᱳ ᱟᱯᱞᱳᱰ ᱟᱯᱞᱳᱰ ᱛᱮ ᱟᱞᱮ ᱡᱮ ᱞᱟᱡᱟ ᱯᱟᱲᱟ ᱞᱮ ᱟᱹᱭᱠᱟᱹᱣ ᱮᱫᱟ᱾ ᱛᱚᱵᱮ ᱪᱤᱠᱟᱹᱭᱟᱢ, ᱱᱚᱣᱟ ᱵᱷᱤᱰᱤᱭᱳ ᱡᱮ ᱢᱤᱫᱴᱮᱱ ᱡᱟᱹᱨᱤᱭᱟ ᱠᱟᱱᱟ ᱥᱟᱱᱟᱢ ᱦᱚᱲ ᱴᱷᱮᱱ ᱥᱮᱱ ᱥᱮᱴᱮᱨᱚᱜ ᱨᱮᱭᱟᱜ᱾ ᱟᱞᱮᱭᱟᱜ ᱯᱩᱨᱟᱹ ᱠᱩᱨᱩᱢᱩᱴᱩ ᱢᱮᱱᱟᱜᱼᱟ ᱡᱮ ᱥᱟᱱᱛᱟᱲ ᱥᱚᱢᱟᱡᱽ ᱨᱮᱱ ᱠᱚᱲᱟ ᱠᱩᱲᱤ ᱠᱚᱞᱮ ᱵᱩᱡᱷᱟᱹᱣ ᱟᱠᱚ ᱠᱟᱱᱟ ᱟᱨ ᱟᱞᱮᱭᱟᱜ ᱠᱟᱛᱷᱟ ᱠᱚ ᱵᱩᱡᱷᱟᱹᱣ ᱮᱫᱟ ᱯᱟᱥᱮᱡ᱾ ᱛᱚᱵᱮ ᱱᱚᱣᱟ ᱵᱷᱤᱰᱤᱭᱳ ᱟᱯᱮ ᱛᱤᱱᱟᱹᱜ ᱜᱟᱱ ᱦᱚᱲ ᱯᱮ ᱧᱮᱞ ᱮᱫᱟ, ᱟᱞᱮ ᱫᱚ ᱵᱟᱞᱮ ᱵᱟᱰᱟᱭᱟ᱾ ᱛᱚᱵᱮ ᱟᱯᱮ ᱥᱟᱱᱟᱢ ᱦᱚᱲ ᱫᱟᱭᱤᱛᱛᱚ ᱞᱮ ᱮᱢᱟ ᱟᱯᱮ ᱠᱟᱱᱟ, ᱱᱚᱣᱟ ᱵᱷᱤᱰᱤᱭᱳ ᱥᱮᱭᱟᱨ ᱛᱟᱵᱚᱱ ᱯᱮ ᱵᱚᱭᱦᱟ᱾ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ᱾ ᱟᱯᱮ ᱞᱮᱠᱟ ᱡᱮ ᱟᱹᱰᱤ ᱰᱷᱮᱨ ᱠᱚᱲᱟ ᱠᱩᱲᱤ ᱢᱮᱱᱟᱜ ᱠᱚᱣᱟ, ᱩᱱᱠᱩ ᱴᱷᱮᱱ ᱫᱚ ᱱᱚᱣᱟ ᱵᱷᱤᱰᱤᱭᱳ ᱫᱚ ᱵᱟᱝ ᱥᱮᱱ ᱥᱮᱴᱮᱨᱚᱜ ᱠᱟᱱᱟ᱾ ᱩᱱᱠᱩ ᱠᱚ ᱵᱟᱰᱟᱭ ᱦᱚᱪᱚ ᱠᱚ ᱨᱮᱭᱟᱜ ᱫᱟᱭᱤᱛᱛᱚ ᱫᱚ ᱵᱚᱭᱦᱟ ᱟᱢᱤᱧ ᱮᱢᱟᱢ ᱠᱟᱱᱟ᱾ ᱢᱩᱪᱟᱹᱫ ᱨᱮ ᱟᱨ ᱢᱤᱫᱴᱮᱱ ᱠᱟᱛᱷᱟᱧ ᱫᱤᱥᱟᱹ ᱟᱯᱮ ᱠᱟᱱᱟ ᱵᱚᱭᱦᱟ, ᱱᱤᱛ ᱦᱚᱸ ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ ᱟᱞᱚᱢ ᱪᱤᱯᱴᱷᱟᱹᱜᱼᱟ, ᱤᱧ ᱦᱚᱸᱧ ᱦᱚᱲ ᱠᱟᱱ ᱜᱮᱭᱟ᱾ ᱛᱚᱵᱮ ᱱᱚᱣᱟ ᱵᱷᱤᱰᱤᱭᱳ ᱫᱚ ᱟᱹᱰᱤ ᱟᱸᱴ ᱫᱚ ᱵᱟᱵᱚᱱ ᱞᱟᱹᱴᱩᱭᱟ, ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜᱼᱟ᱾ ᱢᱟ ᱮᱱᱠᱷᱟᱱ ᱥᱟᱱᱟᱢ ᱠᱚ ᱡᱮ ᱡᱚᱦᱟᱨ᱾